ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱵᱚᱱ ᱪᱮᱫᱟ ᱫᱩᱞᱟᱹᱲ ᱫᱚ ᱪᱮᱫ ᱠᱟᱱᱟ ᱢᱤᱞᱩᱣᱟᱹ, ᱱᱚᱣᱟ ᱥᱮᱨᱮᱧ, ᱴᱷᱤᱠ ᱜᱮᱭᱟ? ᱥᱴᱮᱯ ᱵᱟᱭ ᱥᱴᱮᱯ ᱵᱩᱡᱷᱟᱹᱣ ᱦᱚᱪᱚ ᱯᱮ ᱨᱮᱭᱟᱜ ᱤᱧ ᱪᱮᱥᱴᱟᱭᱟ᱾ ᱟᱨ ᱵᱷᱤᱰᱤᱭᱳ ᱮᱦᱚᱵ ᱢᱟᱲᱟᱝ ᱨᱮ ᱱᱤᱭᱟᱹ ᱜᱤᱧ ᱢᱮᱱᱟ, ᱡᱟᱦᱟᱸᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱛᱤᱧᱟᱹ, ᱥᱟᱵᱥᱠᱨᱟᱭᱤᱵ ᱯᱮ, ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱡᱟᱦᱟᱱᱟᱜ ᱞᱟᱹᱭ ᱛᱮᱭᱟᱜ ᱠᱚ ᱛᱟᱦᱮᱱ ᱠᱷᱟᱡ ᱫᱚ ᱚᱱᱟ ᱫᱚ ᱦᱟᱸᱜ ᱠᱚᱢᱮᱱᱴ ᱨᱮ ᱞᱟᱹᱭ ᱯᱮ, ᱴᱷᱤᱠ ᱜᱮᱭᱟ? ᱛᱚᱵᱮ ᱫᱮᱞᱟ ᱵᱚᱱ ᱧᱮᱞ ᱞᱮᱜᱮ᱾ ᱱᱤᱭᱟᱹ ᱜᱮ ᱟᱵᱚ ᱧᱮᱞ ᱞᱟᱦᱟ ᱞᱮᱜᱮ ᱵᱚᱱ, ᱴᱷᱤᱠ ᱜᱮᱭᱟ? ᱱᱤᱭᱟᱹ ᱵᱚᱱ ᱧᱮᱞᱟ ᱥᱴᱮᱯ 1 ᱨᱮ ᱫᱩᱞᱟᱹᱲ ᱫᱚ, ᱚᱱᱟ ᱫᱚ ᱦᱩᱭᱩᱜ ᱠᱟᱱᱟ G sharp, G sharp, C sharp, C sharp, ᱴᱷᱤᱠ ᱜᱮᱭᱟ? ᱱᱤᱝᱠᱟ᱾ ᱪᱮᱫ ᱠᱟᱱᱟ? ᱤᱱᱟᱹ ᱠᱟᱛᱮ ᱢᱮᱱᱟᱜᱼᱟ ᱪᱮᱫ ᱠᱟᱱᱟ ᱫᱩᱞᱟᱹᱲ ᱫᱚ, ᱪᱮᱫ ᱠᱟᱱᱟ? ᱪᱮᱫ ᱠᱟᱱᱟ ᱫᱚ ᱱᱤᱭᱟᱹ C sharp ᱨᱮ ᱯᱩᱱ ᱫᱷᱚᱢ ᱱᱤᱝᱠᱟ ᱞᱤᱱᱮ ᱧᱟᱢᱟ, ᱴᱷᱤᱠ ᱜᱮᱭᱟ? ᱟᱨ ᱱᱚᱣᱟ ᱫᱚ ᱥᱴᱮᱯ 2 ᱨᱮᱵᱚᱱ ᱧᱮᱞ ᱠᱮᱫᱟ᱾ ᱱᱤᱛᱚᱜ ᱥᱴᱮᱯ 3 ᱨᱮᱫᱚ ᱢᱤᱞᱩᱣᱟᱹ᱾ ᱥᱴᱮᱯ 3 ᱨᱮᱫᱚ ᱱᱤᱭᱟᱹ, ᱴᱷᱤᱠ ᱜᱮᱭᱟ? ᱱᱤᱭᱟᱹ C sharp, D sharp, C sharp, A sharp, G sharp, F sharp, ᱢᱤᱫ ᱥᱮᱫ ᱠᱷᱚᱡ ᱱᱤᱭᱟᱹ ᱚᱛᱟ ᱠᱟᱛᱮ, C sharp ᱚᱛᱟ ᱠᱟᱛᱮ, ᱱᱤᱭᱟᱹ D sharp, C sharp, A sharp, G sharp, F sharp, ᱢᱤᱫ ᱥᱮᱫ ᱠᱷᱚᱡ᱾ ᱫᱩᱞᱟᱹᱲ ᱫᱚ ᱪᱮᱫ ᱠᱟᱱᱟ ᱢᱤᱞᱩᱣᱟᱹ, ᱱᱤᱭᱟᱹ ᱵᱚᱱ ᱧᱮᱞ ᱠᱮᱫᱟ᱾ ᱵᱟᱡᱟᱣ ᱠᱟᱛᱮ ᱧᱮᱞ ᱦᱚᱪᱚ ᱞᱮᱵᱚᱱ ᱜᱮ᱾ ᱤᱱᱟᱹ ᱠᱟᱛᱮ ᱢᱮᱱᱟᱜᱼᱟ, ᱴᱷᱤᱠ ᱜᱮᱭᱟ? ᱱᱤᱛᱚᱜ ᱱᱤᱭᱟᱹ ᱵᱚᱱ ᱧᱮᱞᱟ᱾ ᱱᱚᱣᱟ ᱫᱚ F sharp, G sharp, G sharp, A sharp᱾ ᱤᱱᱟᱹ ᱠᱟᱛᱮ ᱟᱵᱟᱨ A sharp, A sharp, G sharp, G sharp᱾ ᱟᱵᱟᱨ G ᱠᱷᱚᱡ ᱜᱮ G sharp, G sharp, F sharp, F sharp᱾ ᱴᱷᱤᱠ ᱜᱮᱭᱟ, ᱡᱚᱲᱟ ᱡᱚᱲᱟ ᱯᱟᱲᱟᱜᱼᱟ᱾ ᱤᱱᱟᱹ ᱠᱟᱛᱮ ᱫᱚ ᱦᱟᱸᱜ ᱵᱟᱨ ᱫᱷᱚᱢ ᱠᱟᱛᱮ᱾ ᱧᱮᱞ ᱯᱮ ᱢᱤᱫ ᱠᱟᱹᱴᱩᱵ ᱛᱮ᱾ ᱟᱨ ᱢᱤᱫ ᱫᱷᱚᱢ ᱢᱮᱱᱟᱜᱼᱟ, ᱟᱢᱤᱧ ᱧᱟᱢ ᱠᱮᱫ ᱢᱮ ᱨᱮᱧ ᱵᱟᱰᱟᱭ ᱠᱮᱫᱟ, ᱚᱱᱟ ᱫᱚ ᱦᱟᱸᱜ ᱱᱚᱸᱰᱮ ᱫᱷᱟᱹᱨᱤᱡ ᱦᱤᱡᱩᱜᱼᱟ, ᱧᱮᱞ ᱯᱮ᱾ ᱟᱨ ᱱᱤᱭᱟᱹ ᱫᱚ F sharp, G sharp, G sharp, A sharp, ᱴᱷᱤᱠ ᱜᱮᱭᱟ᱾ ᱤᱱᱟᱹ ᱠᱟᱛᱮ ᱫᱚ ᱱᱚᱰᱮ ᱦᱤᱡᱩᱜᱼᱟ C sharp, A sharp, A sharp, G sharp, ᱟᱵᱟᱨ G ᱠᱷᱚᱡ ᱜᱮ G sharp, G sharp, A sharp, G sharp᱾ ᱦᱮᱸ, ᱱᱚᱣᱟ ᱫᱚ ᱢᱩᱪᱟᱹᱫ ᱨᱮᱱᱟᱜ ᱚᱛᱟ ᱠᱮᱫᱟ᱾ ᱧᱮᱞ ᱯᱮ ᱦᱟᱸᱜ᱾ ᱢᱤᱫ ᱠᱟᱹᱴᱩᱵ ᱛᱮ᱾ ᱴᱷᱤᱠ ᱜᱮᱭᱟ, ᱱᱤᱭᱟᱹ ᱜᱮ ᱯᱨᱮᱠᱴᱤᱥ ᱞᱮ ᱛᱟᱵᱚᱱ ᱯᱮ᱾ ᱤᱱᱟᱹ ᱛᱟᱭᱚᱢ ᱦᱟᱸᱜ ᱟᱨᱦᱚᱸ ᱦᱟᱸᱜ ᱯᱟᱨᱴ 2 ᱵᱷᱤᱰᱤᱭᱳᱧ ᱟᱹᱜᱩᱭᱮᱫᱟ ᱱᱤᱭᱟᱹ ᱨᱮᱱᱟᱜ ᱜᱮ᱾ ᱟᱨ ᱡᱩᱫᱤ ᱡᱟᱦᱟᱸᱭ ᱠᱚ ᱡᱩᱫᱤ ᱱᱚᱣᱟ ᱨᱮᱱᱟᱜ ᱵᱮᱠᱜᱨᱟᱣᱩᱱᱰ ᱢᱤᱭᱩᱡᱤᱠ ᱪᱮᱫ ᱯᱮ ᱢᱮᱱᱟ, ᱛᱚᱵᱮ ᱚᱱᱟ ᱦᱚᱸ ᱟᱯᱞᱳᱰ ᱟᱹᱧ, ᱠᱚᱢᱮᱱᱴ ᱨᱮ ᱦᱟᱸᱜ ᱞᱟᱹᱭ ᱯᱮ᱾ ᱢᱟ ᱮᱱᱠᱷᱟᱱ ᱛᱮᱦᱮᱧ ᱫᱚ ᱱᱤᱝᱠᱟ ᱜᱮ, ᱡᱚᱦᱟᱨ᱾